ᱫᱤᱥᱚᱢ ᱠᱷᱚᱵᱚᱨ ᱛᱟᱞᱟᱛᱮ ᱟᱹᱰᱤ ᱢᱟᱨᱟᱝ ᱢᱤᱫᱴᱟᱝ ᱠᱷᱚᱵᱚᱨᱮ ᱵᱟᱰᱟᱭ ᱦᱚᱪᱚᱭᱮᱫ ᱯᱮᱭᱟ, ᱡᱟᱦᱟᱸ ᱫᱚ ᱵᱷᱟᱨᱚᱛ ᱫᱤᱥᱚᱢ ᱨᱮ ᱚᱢᱨᱤᱛ ᱠᱟᱞ ᱚᱠᱛᱮ ᱨᱮ ᱟᱹᱫᱤᱵᱟᱹᱥᱤ ᱠᱚ ᱞᱟᱹᱜᱤᱫ ᱪᱮᱫ ᱟᱞᱟᱫᱟ ᱚᱢᱨᱤᱛ ᱢᱚᱦᱳᱛᱥᱚᱵ ᱦᱚᱸ ᱦᱩᱭᱩᱜᱚᱜ ᱠᱟᱱᱟ᱾ ᱦᱳᱭ, ᱱᱚᱣᱟ ᱚᱢᱨᱤᱛ ᱢᱚᱦᱳᱛᱥᱚᱵ ᱞᱮᱠᱟᱜᱮ ᱟᱹᱫᱤᱵᱟᱹᱥᱤ ᱠᱚ ᱞᱟᱹᱜᱤᱫ ᱱᱤᱛᱚᱜ ᱧᱮᱞ ᱧᱟᱢᱚᱜᱚᱜ ᱠᱟᱱᱟ ᱢᱤᱫᱴᱟᱝ ᱩᱛᱥᱚᱵ, ᱡᱟᱦᱟᱸ ᱫᱚ ᱟᱹᱫᱤ ᱢᱚᱦᱳᱛᱥᱚᱵ᱾ ᱟᱹᱫᱤ ᱢᱚᱦᱳᱛᱥᱚᱵ ᱱᱚᱣᱟ ᱯᱮ ᱧᱮᱞ ᱧᱟᱢᱮᱫ ᱠᱟᱱᱟ ᱡᱟᱢᱥᱮᱫᱽᱯᱩᱨ ᱜᱳᱯᱟᱞ ᱢᱚᱭᱫᱟᱱ ᱨᱮ, ᱡᱟᱦᱟᱸ ᱫᱚ ᱛᱤᱦᱤᱧ ᱥᱚᱱᱤᱵᱟᱨ, 7 ᱚᱠᱴᱳᱵᱚᱨ ᱠᱷᱚᱱ 16 ᱚᱠᱴᱳᱵᱚᱨ ᱱᱚᱣᱟ ᱵᱷᱤᱛᱨᱤ ᱨᱮᱯᱮ ᱧᱮᱞ ᱧᱟᱢᱟ ᱟᱵᱚᱣᱟᱜ ᱡᱟᱢᱥᱮᱫᱽᱯᱩᱨ ᱡᱷᱟᱲᱠᱷᱚᱸᱰ ᱨᱮ᱾ ᱟᱹᱫᱤᱵᱟᱹᱥᱤ ᱠᱚ ᱛᱟᱭᱱᱚᱢ ᱜᱮᱭᱟ, ᱥᱟᱱᱟᱢ ᱦᱚᱲ ᱠᱚ ᱵᱟᱰᱟᱭ ᱜᱮᱭᱟ, ᱢᱮᱱᱠᱷᱟᱱ ᱩᱱᱟᱹᱜ ᱦᱚᱸ ᱵᱟᱠᱚ ᱛᱟᱭᱱᱚᱢᱟ, ᱟᱨᱦᱚᱸ ᱟᱹᱫᱤᱵᱟᱹᱥᱤ ᱩᱱᱟᱹᱜ ᱜᱮᱠᱚ ᱞᱟᱦᱟᱣᱟ᱾ ᱛᱤᱱᱟᱹᱜ ᱫᱚᱠᱚ ᱞᱟᱦᱟᱣᱟ, ᱩᱱᱟᱹᱜ ᱜᱮᱠᱚ ᱛᱟᱭᱱᱚᱢᱟ, ᱱᱚᱣᱟ ᱠᱟᱛᱷᱟ ᱦᱚᱸ ᱥᱟᱹᱨᱤᱭᱟᱜ ᱜᱮᱭᱟ᱾ ᱛᱚᱵᱮ ᱱᱚᱣᱟ ᱟᱹᱫᱤ ᱢᱚᱦᱳᱛᱥᱚᱵ ᱡᱟᱦᱟᱸ ᱢᱮᱱᱟᱜ ᱟᱠᱟᱫ, ᱱᱚᱣᱟ ᱟᱹᱫᱤ ᱢᱚᱦᱳᱛᱥᱚᱵ ᱠᱟᱛᱮ ᱪᱮᱫ ᱟᱹᱫᱤᱵᱟᱹᱥᱤ ᱠᱚ ᱟᱹᱰᱤ ᱟᱸᱴ ᱠᱚ ᱞᱟᱦᱟ ᱫᱟᱲᱮᱭᱟᱜᱼᱟ ᱠᱚ, ᱟᱹᱰᱤ ᱟᱸᱴ ᱠᱚ ᱰᱮᱵᱷᱞᱚᱯ ᱫᱟᱲᱮᱭᱟᱜᱼᱟ ᱠᱚ, ᱩᱱᱱᱚᱛᱤ ᱫᱟᱲᱮᱭᱟᱜᱼᱟ ᱠᱚ, ᱱᱚᱣᱟ ᱢᱟ ᱚᱠᱛᱮ ᱜᱮ ᱵᱟᱰᱟᱭᱟ᱾ ᱢᱮᱱᱠᱷᱟᱱ ᱱᱚᱣᱟ ᱟᱹᱫᱤ ᱢᱚᱦᱳᱛᱥᱚᱵ ᱥᱮ ᱪᱟᱞᱟᱣᱮᱱ ᱥᱮᱨᱢᱟ ᱨᱮ ᱡᱟᱦᱟᱸ ᱦᱩᱭ ᱞᱮᱱᱟ, ᱚᱱᱟ ᱚᱠᱛᱮ ᱨᱮ ᱞᱟᱜᱽ ᱵᱷᱟᱜᱽ ᱞᱟᱹᱭᱛᱮ ᱵᱟᱰᱟᱭᱚᱜ ᱠᱟᱱᱟ 1 ᱠᱟᱨᱳᱲ ᱴᱟᱠᱟ ᱠᱷᱚᱱ ᱦᱚᱸ ᱰᱷᱮᱨ ᱜᱮ ᱵᱮᱵᱽᱥᱟ ᱦᱩᱭ ᱞᱮᱱᱟ᱾ ᱵᱮᱵᱽᱥᱟ ᱦᱩᱭ ᱞᱮᱱᱟ ᱢᱟᱱᱮ, ᱵᱮᱵᱽᱥᱟ ᱫᱚ ᱱᱚᱝᱠᱟ ᱦᱩᱭ ᱞᱮᱱᱟ, ᱟᱯᱮ ᱱᱚᱣᱟ ᱠᱟᱛᱷᱟ ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ᱾ ᱞᱟᱜᱽ ᱵᱷᱟᱜᱽ ᱱᱤᱭᱟᱹ ᱵᱟᱨ 150 ᱴᱤ ᱥᱴᱚᱞ ᱞᱟᱜᱟᱜ ᱠᱟᱱᱟ᱾ ᱱᱚᱣᱟ ᱠᱚ ᱯᱨᱚᱛᱮᱠ ᱴᱤ ᱥᱴᱚᱞ ᱨᱮ ᱟᱹᱫᱤᱵᱟᱹᱥᱤ ᱠᱚᱣᱟᱜ ᱡᱟᱦᱟᱸ ᱢᱮᱱᱟᱜᱼᱟ, ᱩᱱᱠᱩᱣᱟᱜ ᱥᱟᱡᱽ ᱥᱟᱯᱲᱟᱣ, ᱯᱟᱹᱧᱪᱤ ᱯᱟᱲᱦᱟᱴ ᱠᱷᱚᱱ ᱮᱦᱚᱵ ᱠᱟᱛᱮ, ᱯᱚᱛᱚᱵ ᱠᱚ ᱮᱦᱚᱵ ᱠᱟᱛᱮ, ᱥᱟᱝᱥᱠᱨᱤᱛᱤ ᱠᱚ ᱮᱦᱚᱵ ᱠᱟᱛᱮ, ᱵᱚᱸᱜᱟ ᱵᱩᱨᱩ ᱨᱮᱭᱟᱜ ᱥᱟᱯᱟᱵ ᱠᱚ ᱮᱦᱚᱵ ᱠᱟᱛᱮ, ᱛᱟᱨᱯᱚᱨᱮ ᱮᱱᱮᱡ ᱥᱮᱨᱮᱧ ᱨᱮᱭᱟᱜ ᱡᱟᱦᱟᱸ ᱜᱮ ᱢᱮᱱᱟᱜ ᱟᱠᱟᱜᱼᱟ, ᱠᱤᱪᱨᱤᱡ ᱠᱷᱟᱹᱸᱰᱣᱟᱹ, ᱵᱚᱸᱜᱟ ᱵᱩᱨᱩ ᱥᱟᱯᱟᱵ, ᱟᱜ ᱟᱹᱯᱟᱹᱲᱤ, ᱮᱢᱟᱱ ᱛᱮᱭᱟᱜ, ᱮᱢᱟᱱ ᱛᱮᱭᱟᱜ, ᱰᱷᱤᱝᱠᱤ ᱠᱷᱚᱱ ᱮᱦᱚᱵ ᱠᱟᱛᱮ ᱟᱨᱦᱚᱸ ᱡᱟᱦᱟᱸ ᱠᱚ ᱢᱮᱱᱟᱜᱼᱟ, ᱟᱹᱠᱷᱨᱤᱧ ᱛᱮᱭᱟᱜ, ᱠᱤᱨᱤᱧ ᱟᱹᱠᱷᱨᱤᱧ ᱛᱮᱭᱟᱜ, ᱧᱮᱞᱚᱜ ᱛᱮᱭᱟᱜ, ᱱᱚᱣᱟ ᱠᱚ ᱥᱴᱚᱞ ᱨᱮᱯᱮ ᱧᱮᱞ ᱧᱟᱢ ᱛᱟᱵᱚᱱᱟ᱾ ᱟᱨ ᱚᱱᱠᱟ ᱞᱮᱠᱟ ᱛᱮᱜᱮ ᱟᱹᱰᱤ ᱜᱟᱱ ᱢᱮᱱᱟᱜ ᱠᱚᱣᱟ ᱡᱟᱦᱟᱸ ᱫᱚ ᱠᱤᱨᱤᱧ ᱫᱚᱦᱚ ᱠᱟᱜᱼᱟ ᱠᱚ ᱨᱩᱠᱷᱤᱭᱟᱹ ᱞᱟᱹᱜᱤᱫ, ᱧᱮᱧᱮᱞ ᱞᱟᱹᱜᱤᱫ᱾ ᱛᱚ ᱚᱱᱠᱟ ᱞᱮᱠᱟᱛᱮ ᱱᱚᱣᱟ ᱯᱟᱭᱥᱟ ᱩᱱᱟᱹᱜ ᱜᱟᱱ ᱦᱩᱭ ᱞᱮᱱᱟ, ᱟᱫᱟᱱ ᱯᱨᱚᱫᱟᱱ ᱦᱩᱭ ᱞᱮᱱᱟ, ᱵᱮᱵᱽᱥᱟ ᱦᱩᱭ ᱞᱮᱱᱟ ᱯᱨᱟᱭ 1 ᱠᱟᱨᱳᱲ ᱠᱟᱪᱷᱟ ᱠᱟᱪᱷᱤ᱾ ᱟᱹᱫᱤ ᱢᱚᱦᱳᱛᱥᱚᱵ ᱫᱚ ᱥᱮᱫᱟᱭ ᱫᱚ ᱵᱟᱝ ᱛᱟᱦᱮᱸ ᱠᱟᱱᱟ, ᱵᱤᱡᱮᱯᱤ ᱥᱚᱨᱠᱟᱨ ᱦᱮᱡ ᱛᱟᱭᱚᱢ ᱜᱮ ᱡᱟᱦᱟᱸ ᱫᱚ ᱚᱢᱨᱤᱛ ᱢᱚᱦᱳᱛᱥᱚᱵ ᱮ ᱛᱮᱭᱟᱨ ᱠᱮᱜᱼᱟ ᱥᱮ ᱱᱚᱣᱟ ᱯᱨᱳᱜᱨᱟᱢ ᱡᱟᱦᱟᱸᱭ ᱥᱮᱴ ᱠᱮᱜᱼᱟᱭ, ᱤᱱᱟᱹ ᱚᱠᱛᱮ ᱠᱷᱟᱱ ᱜᱮ, ᱤᱱᱟᱹ ᱛᱟᱭᱚᱢ ᱛᱟᱭᱚᱢ ᱠᱷᱟᱱ ᱜᱮ ᱟᱹᱫᱤᱵᱟᱹᱥᱤ ᱠᱚ ᱞᱟᱹᱜᱤᱫ, ᱟᱹᱫᱤᱢ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱟᱹᱫᱤ ᱢᱚᱦᱳᱛᱥᱚᱵ ᱠᱚ ᱛᱮᱭᱟᱨ ᱠᱮᱜᱼᱟ᱾ ᱱᱚᱣᱟ ᱟᱹᱫᱤ ᱢᱚᱦᱳᱛᱥᱚᱵ ᱨᱮ ᱡᱟᱦᱟᱸ ᱫᱚ ᱟᱵᱚ ᱡᱷᱟᱲᱠᱷᱚᱸᱰ ᱨᱮᱭᱟᱜ ᱡᱟᱢᱥᱮᱫᱽᱯᱩᱨ ᱨᱮ ᱵᱤᱥᱱᱩᱯᱩᱨ ᱜᱳᱯᱟᱞᱯᱩᱨ ᱢᱚᱭᱫᱟᱱ ᱨᱮᱵᱚᱱ ᱧᱮᱞ ᱧᱟᱢᱟ 7 ᱚᱠᱴᱳᱵᱚᱨ ᱠᱷᱚᱱ 16 ᱚᱠᱴᱳᱵᱚᱨ 2023 ᱨᱮ ᱞᱟᱹᱜᱤᱫ᱾ ᱟᱨ ᱱᱚᱣᱟ ᱨᱮ ᱡᱟᱦᱟᱸ ᱠᱮᱱᱫᱨᱤᱭᱚ ᱡᱚᱱᱚᱡᱟᱛᱤᱭᱚ ᱠᱟᱨᱭᱟ ᱢᱚᱱᱛᱨᱟᱞᱚᱭ ᱢᱮᱱᱟᱜᱼᱟ, ᱱᱚᱣᱟ ᱢᱚᱱᱛᱨᱟᱞᱚᱭ ᱠᱷᱚᱱ ᱜᱮ ᱱᱚᱣᱟ ᱯᱨᱳᱜᱨᱟᱢ ᱫᱚ ᱦᱩᱭᱩᱜᱚᱜ ᱠᱟᱱᱟ᱾ ᱟᱨ ᱱᱚᱣᱟ ᱢᱚᱱᱛᱨᱟᱞᱚᱭ ᱨᱮᱱ ᱠᱮᱱᱫᱨᱤᱭᱚ ᱡᱚᱱᱚᱡᱟᱛᱤᱭᱚ ᱠᱟᱨᱭᱚ ᱢᱚᱱᱛᱨᱤ ᱫᱚᱭ ᱦᱩᱭᱩᱜᱚᱜ ᱠᱟᱱᱟ ᱚᱨᱡᱩᱱ ᱢᱩᱱᱰᱟ᱾ ᱚᱨᱡᱩᱱ ᱢᱩᱱᱰᱟ ᱟᱵᱚ ᱡᱷᱟᱲᱠᱷᱚᱸᱰ ᱨᱮᱱ ᱥᱟᱝᱥᱚᱫ ᱠᱟᱱᱟᱭ᱾ ᱫᱤᱥᱚᱢ ᱠᱷᱚᱵᱚᱨ ᱟᱨᱦᱚᱸ ᱢᱤᱫᱴᱮᱡ ᱵᱟᱰᱟᱭ ᱦᱚᱪᱚ ᱠᱟᱯᱮ ᱠᱟᱱᱟ, ᱟᱹᱰᱤ ᱢᱟᱨᱟᱝ ᱞᱮᱠᱷᱟ ᱥᱚᱝ ᱠᱟᱱᱟ ᱱᱤᱭᱟᱹ ᱫᱚ᱾ ᱯᱨᱟᱭ 336 ᱴᱤ ᱟᱹᱫᱤᱵᱟᱹᱥᱤ, 336 ᱴᱤ ᱟᱹᱫᱤᱵᱟᱹᱥᱤ ᱱᱤᱭᱟᱹ ᱟᱹᱫᱤ ᱢᱚᱦᱳᱛᱥᱚᱵ ᱨᱮᱠᱚ ᱦᱤᱡᱩᱜᱚᱜᱼᱟ ᱠᱚ᱾ ᱟᱨ ᱟᱠᱚᱣᱟᱜ ᱡᱟᱦᱟᱸ ᱜᱮ ᱠᱟᱞᱟ ᱯᱨᱚᱫᱚᱨᱥᱚᱱ ᱢᱮᱱᱟᱜᱼᱟ, ᱪᱤᱛᱨᱚᱠᱟᱨ ᱢᱮᱱᱟᱜᱼᱟ, ᱟᱨᱴᱤᱥᱴ ᱢᱮᱱᱟᱜᱼᱟ, ᱡᱟᱦᱟᱸ ᱡᱟᱦᱟᱸ ᱜᱮ ᱥᱚᱝᱥᱠᱨᱤᱛᱤ ᱠᱚ ᱨᱮᱭᱟᱜ ᱵᱚᱡᱟᱣ ᱫᱚᱦᱚᱭ ᱞᱟᱹᱜᱤᱫ ᱟᱵᱚ ᱠᱚᱣᱟᱜ, ᱚᱱᱟ ᱠᱚᱠᱚ ᱥᱚᱫᱚᱨᱟ ᱠᱚ᱾ ᱟᱹᱫᱤ ᱢᱚᱦᱳᱛᱥᱚᱵ ᱪᱮᱫ ᱞᱮᱠᱟ ᱦᱩᱭᱩᱜᱚᱜᱼᱟ, ᱥᱚᱨᱠᱟᱨ ᱫᱟᱨᱟᱭ ᱛᱮ ᱪᱮᱫ ᱞᱮᱠᱟ ᱦᱩᱭᱩᱜᱚᱜ ᱠᱟᱱᱟ, ᱱᱚᱣᱟ ᱢᱚᱱᱛᱨᱟᱞᱚᱭ ᱫᱟᱨᱟᱭ ᱛᱮ ᱪᱮᱫ ᱞᱮᱠᱟ ᱦᱩᱭᱩᱜᱚᱜ ᱠᱟᱱᱟ, ᱱᱚᱣᱟ ᱧᱮᱞ ᱡᱚᱝ ᱞᱟᱹᱜᱤᱫ, ᱵᱟᱰᱟᱭ ᱡᱚᱝ ᱠᱟᱜ ᱞᱟᱹᱜᱤᱫ ᱛᱟᱦᱞᱮ ᱦᱤᱡᱩᱜᱚᱜ ᱛᱟᱵᱚᱱ ᱯᱮ ᱡᱷᱟᱲᱠᱷᱚᱸᱰ ᱨᱮᱭᱟᱜ ᱡᱟᱢᱥᱮᱫᱽᱯᱩᱨ ᱨᱮ, ᱡᱟᱦᱟᱸ ᱫᱚ ᱵᱤᱥᱱᱩᱯᱩᱨ ᱜᱳᱯᱟᱞᱯᱩᱨ ᱢᱚᱭᱫᱟᱱ ᱢᱮᱱᱟᱜ ᱟᱠᱟᱫᱼᱟ, ᱚᱸᱰᱮ 7 ᱚᱠᱴᱳᱵᱚᱨ ᱠᱷᱚᱱ 16 ᱚᱠᱴᱳᱵᱚᱨ ᱫᱷᱟᱹᱨᱤᱡ ᱯᱮ ᱛᱟᱦᱮᱱᱟ ᱱᱚᱣᱟ᱾ ᱟᱨ ᱦᱤᱡᱩᱜᱚᱜ ᱛᱟᱵᱚᱱᱟᱯᱮ ᱡᱟᱦᱟᱸᱭ ᱜᱮ ᱱᱚᱣᱟ ᱠᱚ ᱧᱮᱞ ᱨᱮ ᱤᱪᱪᱷᱟᱹ ᱦᱮᱱᱟᱜ ᱛᱟᱵᱚᱱᱟ᱾ ᱮᱱᱠᱷᱟᱱ ᱱᱚᱝᱠᱟᱱᱟᱜ ᱤᱱᱯᱷᱚᱨᱢᱮᱥᱚᱱ ᱟᱨ ᱵᱟᱰᱟᱭ ᱡᱚᱝ ᱞᱟᱹᱜᱤᱫ ᱫᱤᱥᱚᱢ ᱠᱷᱚᱵᱚᱨ ᱨᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱞᱟᱭᱤᱠ ᱟᱯᱮ, ᱥᱮᱭᱟᱨ ᱟᱯᱮ ᱟᱨ ᱠᱚᱢᱮᱱᱴ ᱫᱚ ᱟᱞᱚ ᱯᱮ ᱦᱤᱲᱤᱧᱟ ᱟᱹᱫᱤ ᱢᱚᱦᱳᱛᱥᱚᱵ ᱤᱫᱤ ᱠᱟᱛᱮ᱾